ᱥᱟᱱᱟᱢ ᱠᱚ ᱡᱚᱦᱟᱨ ᱜᱮ ᱛᱟᱵᱚᱱ᱾ ᱛᱚ ᱟᱨᱦᱚᱸ ᱛᱮᱦᱮᱧ ᱢᱤᱫᱴᱤᱡ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱵᱚᱭᱦᱟ ᱠᱚ, ᱛᱮᱦᱮᱧ ᱫᱚ ᱟᱞᱮ ᱟᱹᱛᱩ ᱨᱮ ᱢᱟᱜᱽ ᱵᱚᱸᱜᱟ ᱦᱩᱭᱩᱜ ᱠᱟᱱᱟ᱾ ᱛᱚ ᱫᱮᱞᱟ ᱵᱚᱱ ᱪᱟᱞᱟᱜ ᱟᱵᱚ ᱢᱟᱜᱽ ᱵᱚᱸᱜᱟ ᱴᱟᱺᱰᱤ ᱛᱮᱜᱮ᱾ ᱢᱟᱜᱽ ᱵᱚᱸᱜᱟ ᱢᱟ ᱡᱟᱦᱮᱨ ᱨᱮᱢᱟ ᱵᱟᱭ ᱠᱚ ᱵᱚᱸᱜᱟᱭᱟ ᱟᱞᱮ ᱥᱮᱫ ᱢᱟ, ᱯᱟᱞᱮᱱᱚᱜ ᱜᱚᱴᱟ ᱯᱟᱲᱟ ᱜᱮ ᱢᱟᱜᱽ ᱵᱚᱸᱜᱟ ᱫᱚ ᱡᱟᱦᱮᱨ ᱨᱮᱫᱚ ᱵᱟᱝ ᱵᱚ ᱵᱚᱸᱜᱟᱭᱟ᱾ ᱢᱟᱜᱽ ᱵᱚᱸᱜᱟ ᱜᱮ ᱛᱟᱵᱚ ᱟᱵᱚᱣᱟᱜ ᱱᱟᱣᱟ ᱥᱮᱨᱢᱟ, ᱱᱟᱣᱟ ᱥᱟᱞᱮ ᱵᱚᱞᱚᱱᱟᱭ, ᱱᱟᱣᱟ ᱱᱟᱜᱽᱞᱮ ᱡᱚᱲᱟᱜᱼᱟ, ᱢᱟᱨᱮᱱᱟᱜ ᱫᱚ ᱵᱚᱫᱚᱞᱚᱜᱼᱟ ᱠᱚ ᱢᱮᱱᱟ᱾ ᱛᱚ ᱱᱤᱛᱚᱝ ᱫᱚᱵᱚ ᱥᱮᱴᱮᱨ ᱟᱠᱟᱱᱟ ᱱᱟᱦᱟᱜ ᱢᱟᱜᱽ ᱵᱚᱸᱜᱟ ᱴᱷᱮᱱ, ᱟᱨ ᱵᱚᱸᱜᱟ ᱵᱩᱨᱩ ᱫᱚ ᱡᱳᱨᱥᱳᱨ ᱪᱟᱹᱞᱩ ᱟᱠᱟᱱᱟ᱾ ᱫᱮᱞᱟ ᱵᱚ ᱛᱚᱵᱮ ᱟᱵᱚ ᱦᱚᱸ ᱵᱟᱠᱷᱮᱬ ᱜᱚᱲᱚ ᱨᱮᱵᱚ ᱢᱮᱥᱟᱜᱼᱟ᱾ ᱡᱚᱦᱟᱨ, ᱛᱚᱵᱮ ᱱᱚᱣᱟ ᱢᱟᱜᱽ ᱠᱩᱲᱟᱹᱭ ᱧᱩᱛᱩᱢ ᱛᱮ ᱛᱚᱵᱮ ᱠᱷᱟᱱ ᱱᱚᱜᱼᱚᱭ ᱡᱟᱦᱟᱸ ᱫᱟᱜ ᱫᱟᱯᱟᱞ ᱫᱟᱜ ᱞᱮ ᱦᱟᱹᱴᱤᱧ ᱠᱟᱜ ᱯᱮ ᱛᱚᱵᱮ ᱠᱷᱟᱱ ᱯᱩᱭᱥᱟᱹ ᱥᱟᱶᱛᱮ ᱥᱚᱨᱠᱟᱨ ᱪᱟᱞᱟᱣ ᱠᱟᱛᱮ ᱛᱚᱵᱮ ᱠᱷᱟᱱ ᱟᱞᱮ ᱦᱚᱸᱞᱮ ᱡᱚᱢᱟᱞᱮ ᱟᱵᱟᱞᱮ ᱛᱚᱵᱮ ᱠᱷᱟᱱ ᱞᱮ ᱫᱟᱠᱟ ᱩᱛᱩ ᱠᱚ ᱥᱟᱨ ᱠᱚ ᱞᱟᱦᱟᱨ ᱠᱚ ᱚᱱᱟ ᱠᱚ ᱥᱮᱨᱮᱧ ᱠᱚ ᱛᱚᱵᱮ ᱠᱷᱟᱱ ᱞᱟᱦᱟᱨ ᱠᱚᱞᱮ ᱵᱤᱫᱤᱲ ᱵᱤᱫᱤᱲ ᱛᱩᱢᱫᱟᱜ ᱴᱟᱢᱟᱠ ᱠᱚ ᱛᱚᱵᱮ ᱠᱷᱟᱱ ᱥᱟᱰᱮ ᱠᱚᱜ ᱢᱟ ᱛᱚᱵᱮ ᱠᱷᱟᱱ᱾ ᱟᱨ ᱛᱚᱵᱮ ᱠᱷᱟᱱ ᱢᱟ ᱱᱚᱜᱼᱚᱭ ᱢᱟᱜᱽ ᱠᱩᱲᱟᱹᱭ ᱧᱩᱛᱩᱢ ᱛᱮ ᱡᱟᱦᱟᱸ ᱫᱟᱜ ᱛᱟᱯᱟᱱ ᱫᱟᱜ ᱞᱮ ᱮᱢ ᱠᱮᱫ ᱪᱟᱞ ᱠᱮᱫ ᱛᱚᱵᱮ ᱠᱷᱟᱱ ᱥᱩᱠᱛᱮ ᱥᱟᱶᱛᱮ ᱟᱛᱟᱝ ᱠᱟᱜ ᱪᱟᱞᱟᱜ ᱛᱩᱢᱫᱟᱜ ᱴᱟᱢᱟᱠ ᱠᱚ ᱛᱚᱵᱮ ᱠᱷᱟᱱ ᱞᱟᱦᱟ ᱨᱮᱞᱮ ᱮᱱᱮᱡᱼᱟ, ᱛᱩᱢᱫᱟᱜ ᱴᱟᱢᱟᱠ ᱠᱚᱛᱮ᱾ ᱚᱠᱟᱨᱮᱢ ᱪᱩᱞᱦᱟᱹ ᱠᱟᱜ ᱪᱮ ᱵᱟᱝ, ᱟᱹᱣᱨᱤᱢ ᱡᱩᱞᱟ? ᱱᱟ, ᱱᱟ, ᱱᱩᱠᱩ, ᱱᱩᱠᱩ᱾ ᱵᱚᱭᱦᱟ ᱠᱚ, ᱵᱚᱸᱜᱟ ᱴᱟᱺᱰᱤ ᱠᱷᱚᱱ ᱫᱚ ᱚᱲᱟᱜ ᱵᱚ ᱨᱩᱣᱟᱹᱲ ᱜᱚᱫ ᱟᱠᱟᱱᱟ᱾ ᱱᱤᱛᱚᱝ ᱫᱚ ᱯᱟᱞᱮᱱᱚᱜ ᱥᱚᱲᱮ ᱠᱚ ᱱᱟᱦᱟᱜ ᱠᱚ ᱤᱥᱤᱱᱮᱜᱼᱟ ᱟᱨ ᱫᱚᱲᱦᱟ ᱵᱚ ᱪᱟᱞᱟᱜᱼᱟ᱾ ᱟᱫᱚ ᱱᱚᱝᱠᱟ ᱠᱟᱪᱟ ᱠᱚ ᱫᱚᱲᱦᱟ ᱦᱚᱨᱚᱜ ᱵᱟᱲᱟ ᱦᱩᱭᱱᱟ ᱱᱚᱜᱼᱚᱭ ᱛᱟᱵᱚᱱ᱾ ᱟᱨ ᱱᱚᱛᱮ ᱵᱟᱹᱵᱩ ᱛᱟᱵᱚᱱᱮ ᱥᱟᱯᱲᱟᱜ ᱠᱟᱱᱟ, ᱛᱮᱦᱮᱧ ᱫᱚ ᱥᱠᱩᱞ ᱠᱷᱚᱱ ᱦᱚᱸ ᱟᱬᱜᱟᱛ ᱨᱮᱜᱮ ᱦᱮᱡ ᱜᱚᱫ ᱱᱟᱭ, ᱪᱷᱩᱴᱤ ᱠᱮᱫᱮᱭᱟ ᱠᱚ᱾ ᱱᱚᱛᱮ ᱢᱟ ᱞᱟᱭᱤᱴ ᱵᱟᱭ ᱧᱮᱞᱚᱜ ᱠᱟᱱ ᱫᱚ᱾ ᱱᱚᱛᱮ ᱥᱟᱢᱱᱟ ᱫᱷᱟᱨᱟ ᱦᱤᱡᱩᱜ ᱵᱤᱱ, ᱵᱟᱠᱚ ᱧᱮᱞ ᱧᱟᱢ ᱵᱤᱱᱟ ᱱᱟᱦᱟᱜ᱾ ᱟᱡ ᱟᱭᱳ ᱠᱟᱪᱟ ᱠᱟᱭ ᱠᱟᱱᱟ᱾ ᱢᱟ ᱞᱚᱜᱚᱱ ᱛᱟᱵᱚ ᱠᱟᱪᱟᱜ ᱢᱮ ᱵᱟᱹᱵᱩ᱾ ᱱᱚᱛᱮ ᱵᱷᱟᱹᱭ, ᱱᱚᱛᱮ ᱨᱮ ᱵᱟᱠᱚ ᱧᱮᱞ ᱧᱟᱢᱮᱫ ᱢᱮ ᱫᱚ᱾ ᱦᱮᱸ, ᱠᱟᱪᱟ ᱠᱟᱭ ᱠᱟᱱᱟ ᱠᱚ᱾ ᱟᱨ ᱠᱟᱪᱟ ᱠᱟᱛᱮ ᱞᱤᱧ ᱪᱟᱞᱟᱜᱼᱟ ᱵᱟᱱᱟ ᱦᱚᱲ᱾ ᱚᱱᱟ ᱫᱚ ᱟᱹᱰᱤ ᱡᱷᱟᱠᱟᱥᱮᱢ ᱠᱟᱪᱟᱜ ᱠᱟᱱᱟ᱾ ᱱᱚᱛᱮ ᱛᱟᱞᱟᱝ ᱠᱚᱭᱚᱜ ᱧᱚᱜ ᱢᱮᱥᱮ᱾ ᱱᱚᱛᱮ ᱵᱷᱟᱹᱭ, ᱧᱮᱞ ᱧᱚᱜ ᱟᱠᱚ ᱵᱟᱥ᱾ ᱢᱟ ᱧᱮᱧᱮᱞᱤᱭᱟᱹ ᱠᱚ ᱢᱮᱛᱟ ᱠᱚᱢ, ᱵᱟᱭ ᱧᱚᱜ ᱟᱠᱚ ᱢᱮ᱾ ᱦᱮᱸ᱾ ᱱᱤᱛᱚᱝ ᱦᱟᱸᱜ ᱡᱟᱦᱮᱨ ᱥᱳᱲᱮ ᱡᱚᱢ ᱞᱤᱧ ᱪᱟᱞᱟᱜᱼᱟ, ᱚᱱᱠᱟ ᱢᱮᱱ ᱧᱚᱜ ᱟᱠᱚ ᱢᱮ ᱢᱟ᱾ ᱱᱤᱛᱚᱜ ᱱᱟᱦᱟᱜ ᱡᱟᱦᱮᱨ ᱥᱳᱲᱮ ᱡᱚᱢ ᱞᱤᱧ ᱪᱟᱞᱟᱜᱼᱟ᱾ ᱦᱮᱸ᱾ ᱟᱯᱮ ᱛᱤᱥ ᱢᱟᱜᱽ ᱯᱮ ᱵᱚᱸᱜᱟᱭᱮᱜᱼᱟ, ᱠᱚᱢᱮᱱᱴ ᱠᱟᱛᱮ ᱛᱟᱵᱚ ᱞᱟᱹᱭ ᱯᱮ᱾ ᱟᱞᱮ ᱫᱚ ᱛᱮᱦᱮᱧ ᱡᱟᱱᱩᱣᱟᱨᱤ 24 ᱛᱟᱹᱨᱤᱠᱷ ᱢᱟᱜᱽ ᱞᱮ ᱵᱚᱸᱜᱟᱭᱮᱜᱼᱟ᱾ ᱦᱮᱸ᱾ ᱫᱮᱞᱟ ᱵᱚᱱ ᱛᱚᱵᱮ ᱡᱟᱦᱮᱨ ᱵᱚ ᱥᱮᱱ ᱞᱮᱱ ᱜᱮ᱾ ᱵᱟᱹᱵᱩ ᱛᱟᱹᱞᱤᱧ ᱞᱤᱧ ᱪᱟᱞᱟᱜ ᱠᱟᱱᱟ᱾ ᱟᱪᱪᱷᱟ, ᱨᱚᱥᱚᱱ ᱛᱮᱠᱚ, ᱤᱭᱟᱹ ᱛᱮᱠᱚ ᱠᱚ ᱵᱟᱹᱱᱩᱜ ᱠᱚᱣᱟ? ᱴᱷᱤᱠ ᱜᱮᱭᱟ ᱵᱚᱭᱦᱟ, ᱪᱟᱞᱟᱣ ᱦᱩᱭᱩᱜ ᱠᱟᱱᱟ ᱱᱟᱦᱟᱜ, ᱢᱟᱜᱽ ᱵᱚᱸᱜᱟ ᱴᱟᱺᱰᱤ ᱨᱮ ᱟᱨᱦᱚᱸ ᱧᱟᱯᱟᱢ ᱦᱩᱭᱩᱜᱼᱟ᱾ ᱪᱟᱞᱟᱣ ᱞᱮᱱᱟ, ᱫᱤᱯᱤᱞ ᱟᱠᱟᱫᱼᱟᱭ᱾ ᱵᱟᱵᱟᱨᱮ, ᱟᱹᱰᱤ ᱪᱷᱩᱴᱟᱹᱜ ᱠᱩᱲᱤ ᱠᱟᱱᱟᱭ᱾ ᱛᱚ ᱵᱚᱭᱦᱟ ᱠᱚ, ᱟᱵᱚ ᱵᱚ ᱥᱮᱴᱮᱨᱮᱱᱟ ᱱᱚᱜᱼᱚᱭ ᱢᱟᱜᱽ ᱵᱚᱸᱜᱟ ᱴᱟᱺᱰᱤ, ᱡᱟᱦᱟᱸ ᱨᱮ ᱢᱟᱜᱽ ᱵᱚ ᱵᱚᱸᱜᱟᱭᱮᱫᱼᱟ ᱚᱸᱰᱮ᱾ ᱛᱤᱱᱟᱹᱜ ᱜᱟᱱ ᱫᱚ ᱩᱱᱠᱩ ᱠᱚ ᱧᱮᱞᱚᱜ ᱠᱟᱱᱟ, ᱥᱚᱲᱮ ᱠᱚᱠᱚ ᱡᱚᱢ ᱵᱟᱲᱟ ᱜᱚᱫᱮᱜᱼᱟ᱾ ᱟᱨ ᱱᱟᱦᱟᱜ ᱱᱟᱛᱮ ᱠᱚᱦᱚᱸ ᱚᱱᱠᱟ ᱦᱟᱸᱰᱮ ᱦᱟᱸᱰᱮ ᱧᱮᱞᱚᱜ ᱨᱮᱭᱟᱜ ᱠᱟᱨᱚᱱ ᱫᱚ ᱱᱚᱣᱟ ᱠᱟᱱᱟ, ᱟᱞᱮ ᱟᱹᱛᱩ ᱫᱚ ᱯᱩᱱᱭᱟᱹ ᱴᱚᱞᱟ, ᱯᱩᱱᱭᱟᱹ ᱴᱚᱞᱟ ᱨᱮ ᱯᱩᱱ ᱴᱷᱮᱱ ᱪᱚᱸᱫᱟᱜᱼᱟ ᱥᱚᱲᱮ ᱫᱚ, ᱟᱨ ᱚᱸᱰᱮ ᱠᱚ ᱴᱚᱞᱟ ᱟᱨ ᱴᱚᱞᱟ ᱯᱤᱪᱷᱤ ᱡᱚᱢ ᱧᱩ ᱦᱩᱭᱩᱜᱼᱟ᱾ ᱚᱱᱟᱛᱮ ᱚᱱᱠᱟ ᱦᱟᱸᱰᱮ ᱱᱟᱰᱮ ᱢᱮᱱᱟᱜ ᱠᱚᱣᱟ, ᱟᱫᱚ ᱥᱩᱨ ᱥᱩᱨ ᱜᱮ ᱢᱮᱱᱟᱜ ᱠᱚᱣᱟ᱾ ᱪᱚᱞᱚ ᱟᱵᱚ ᱦᱚᱸ ᱚᱱᱛᱮ ᱵᱚ ᱪᱟᱞᱟᱜᱼᱟ, ᱧᱮᱞ ᱠᱚᱣᱟ ᱵᱚ, ᱪᱷᱩᱴᱟᱹᱜ ᱟᱵᱚ ᱦᱚᱸ ᱵᱚ ᱡᱚᱢ ᱞᱮᱜᱮ ᱥᱚᱲᱮ ᱠᱚ᱾ ᱪᱷᱩᱴᱟᱹᱣ ᱠᱟᱱᱟ ᱠᱚ ᱛᱟᱵᱚ ᱱᱚᱜᱼᱚᱭ, ᱟᱨ ᱦᱟᱱᱮ ᱦᱟᱱᱛᱮ ᱨᱮᱫᱚ ᱞᱩᱞᱩ ᱦᱚᱸᱠᱚ ᱪᱷᱩᱴᱟᱹᱣ ᱠᱟᱱᱟ᱾ ᱩᱱᱠᱩ ᱫᱚ ᱱᱟᱦᱟᱜ ᱞᱟᱛᱟᱨ ᱴᱚᱞᱟ ᱠᱟᱱᱟ ᱠᱚ, ᱚᱱᱛᱮ ᱨᱮᱠᱚ ᱫᱩᱲᱩᱵ ᱮᱱᱟ ᱮᱦᱚᱵ, ᱟᱨ ᱱᱩᱠᱩ ᱫᱚ ᱱᱟᱦᱟᱜ ᱛᱟᱞᱟ ᱴᱚᱞᱟ, ᱟᱵᱚ ᱴᱚᱞᱟ᱾ ᱟᱨ ᱦᱟᱱᱮ ᱦᱟᱱᱛᱮ ᱨᱮᱠᱚ ᱫᱩᱲᱩᱵ ᱟᱠᱟᱱᱟ ᱪᱮᱛᱟᱱ ᱴᱚᱞᱟ ᱠᱚ, ᱚᱱᱛᱮ ᱦᱚᱸᱵᱚ ᱥᱮᱱ ᱧᱚᱜᱚᱜᱼᱟ᱾ ᱪᱚᱞᱚ᱾ ᱫᱟᱠᱟ ᱫᱚ ᱛᱤᱱᱟᱹᱜ ᱥᱮᱬᱟ ᱛᱟᱦᱮᱱᱟ ᱤᱱᱟᱹᱜ? ᱱᱚᱣᱟ ᱫᱚ ᱱᱟᱦᱟᱜ ᱵᱚᱸᱜᱟ ᱵᱚᱦᱚᱜ ᱨᱮᱫ ᱟᱠᱟᱱᱟ ᱛᱟᱵᱚ᱾ ᱱᱚᱣᱟ ᱫᱚ ᱱᱟᱦᱟᱜ ᱵᱤᱱᱛᱤ ᱢᱩᱪᱟᱹᱫ ᱛᱟᱭᱚᱢ ᱠᱚ ᱡᱚᱢᱟ᱾ ᱱᱚᱛᱮ ᱫᱚ ᱦᱩᱰᱤᱧ ᱴᱚᱞᱟ ᱪᱷᱩᱴᱟᱹᱣ ᱟᱠᱟᱱᱟ ᱠᱚ᱾ ᱟᱨ ᱱᱚᱛᱮ ᱮᱠᱞᱟ ᱜᱮ ᱫᱩᱲᱩᱵ ᱟᱠᱟᱱᱟ, ᱰᱷᱤᱞᱟᱹᱣ ᱟᱠᱟᱱᱟ ᱪᱮ ᱯᱮ ᱛᱟᱵᱚ? ᱟᱢ ᱦᱟᱱᱟ ᱴᱚᱞᱟ ᱨᱮᱫᱚ ᱯᱮ ᱫᱚ, ᱦᱟᱱᱮ ᱥᱠᱩᱞ ᱯᱟᱹᱪᱷᱞᱟᱹ᱾ ᱢᱟᱨᱟᱝ ᱢᱟᱨᱟᱝ ᱪᱟᱥ ᱯᱮᱭᱟ᱾ ᱟᱨ ᱱᱚᱣᱟ ᱢᱟ ᱪᱮᱫ ᱠᱟᱱᱟ ᱵᱚ ᱴᱷᱤᱠᱟᱹᱭᱮᱫ ᱜᱮᱭᱟ, ᱱᱚᱣᱟ ᱟᱵᱚᱣᱟᱜ ᱴᱷᱤᱠ ᱜᱮᱭᱟ, ᱱᱚᱜᱼᱚ ᱱᱚᱝᱠᱟ ᱪᱷᱩᱴᱟᱹᱣ ᱟᱠᱟᱱᱟ ᱠᱚ ᱛᱟᱵᱚ᱾ ᱟᱨ ᱟᱵᱚ ᱵᱟᱠᱷᱨᱟ ᱫᱚ ᱟᱹᱣᱨᱤ ᱥᱮᱴᱮᱨᱚᱜᱼᱟ, ᱟᱹᱜᱩᱭᱟ ᱱᱟᱦᱟᱜ ᱠᱚ᱾ ᱟᱨ ᱱᱟᱛᱮ ᱦᱚᱸᱠᱚ ᱫᱩᱲᱩᱵ ᱟᱠᱟᱱᱟ ᱛᱟᱵᱚ ᱢᱟᱨᱟᱝ ᱢᱟᱨᱟᱝ ᱦᱤᱨᱳ ᱛᱟᱵᱚᱱ᱾ ᱟᱨ ᱱᱚᱜᱼᱚᱭ ᱛᱚᱨᱟ ᱟᱵᱚ ᱵᱟᱠᱷᱨᱟ ᱦᱚᱸ ᱥᱮᱴᱮᱨ ᱮᱱᱟ᱾ ᱛᱚ ᱥᱚᱲᱮ ᱠᱚ ᱡᱚᱢ ᱵᱟᱲᱟ ᱦᱩᱭᱮᱱᱟ, ᱱᱤᱛᱚᱝ ᱫᱚ ᱱᱟᱦᱟᱜ ᱵᱤᱱᱛᱤ ᱦᱩᱭ ᱧᱚᱜᱚᱜᱼᱟ᱾ ᱵᱤᱱᱛᱤ ᱛᱟᱭᱚᱢ ᱱᱟᱦᱟᱜ ᱟᱫᱚ ᱱᱚᱜᱼᱚᱭ ᱯᱟᱹᱪᱷᱞᱟᱹ ᱨᱮ ᱡᱟᱦᱟᱸ ᱵᱟᱵᱚᱱ ᱧᱮᱞᱮᱜᱼᱟ, ᱥᱟᱨᱡᱚᱢ ᱰᱟᱹᱨ ᱠᱟᱱᱟ, ᱚᱱᱟ ᱱᱟᱦᱟᱜ ᱜᱤᱫᱽᱨᱟᱹ ᱠᱚ ᱚᱨ ᱤᱫᱤᱭᱟ ᱡᱟᱦᱮᱨ ᱥᱟᱹᱲᱤᱢ, ᱜᱚᱥᱟᱬᱮ ᱥᱟᱹᱲᱤᱢ ᱠᱚᱨᱮ, ᱟᱨ ᱵᱟᱝ ᱡᱟᱦᱟᱸᱭ ᱢᱟᱹᱡᱷᱤ, ᱱᱟᱭᱠᱮ, ᱢᱟᱨᱮ ᱢᱟᱹᱡᱷᱤ, ᱢᱟᱨᱮ ᱱᱟᱭᱠᱮ ᱚᱲᱟᱜ ᱥᱟᱹᱲᱤᱢ ᱪᱮᱛᱟᱱ ᱨᱮ ᱚᱱᱟ ᱠᱚ ᱫᱚᱦᱚ ᱠᱟᱜᱼᱟ᱾ ᱚᱱᱟ ᱫᱚ ᱥᱟᱜᱟᱲ ᱦᱚᱸᱵᱚ ᱢᱮᱛᱟᱜᱟᱜᱼᱟ᱾ ᱛᱚ ᱚᱠᱟ ᱫᱤᱥᱚᱢ ᱚᱠᱟ ᱥᱮᱫ, ᱛᱚ ᱟᱵᱚ ᱫᱤᱥᱚᱢ ᱫᱚ ᱱᱚᱝᱠᱟ ᱢᱟᱜᱽ ᱨᱮ ᱱᱚᱝᱠᱟ ᱠᱟᱹᱢᱤ ᱦᱩᱭᱩᱜᱼᱟ᱾ ᱥᱚᱲᱮ ᱡᱚᱢ ᱛᱟᱭᱚᱢ ᱫᱚ ᱱᱟᱥᱮ ᱵᱤᱱᱛᱤ ᱵᱟᱲᱟ ᱧᱚᱜ ᱠᱟᱛᱮᱫ ᱠᱩᱞᱤ ᱛᱚᱯᱚᱞᱟᱥ ᱦᱩᱭᱩᱜᱼᱟ᱾ ᱚᱠᱚᱭ ᱫᱚ ᱱᱟᱣᱟ ᱱᱟᱝᱞᱮ, ᱢᱟᱨᱮ ᱱᱟᱝᱞᱮ ᱵᱚᱫᱚᱞᱚᱜᱼᱟ ᱵᱚ, ᱡᱚᱜᱚ ᱠᱚ ᱵᱚᱫᱚᱞᱚᱜ ᱨᱮᱭᱟᱜ, ᱡᱚᱜᱚ ᱠᱚ ᱵᱚᱫᱚᱞ ᱦᱩᱭᱩᱜᱼᱟ᱾ ᱛᱚ ᱱᱟᱣᱟ ᱥᱮᱨᱢᱟ ᱨᱮ ᱱᱟᱣᱟ ᱡᱚᱜᱚ ᱠᱚ ᱦᱤᱡᱩᱜᱼᱟ᱾ ᱚᱱᱟ ᱠᱚ ᱠᱩᱞᱤ ᱠᱩᱯᱩᱞᱤ ᱠᱟᱛᱮ ᱡᱚᱜᱚ ᱠᱚ ᱵᱚᱫᱚᱞ ᱦᱩᱭᱩᱜᱼᱟ᱾ ᱚᱱᱟ ᱠᱟᱹᱢᱤ ᱵᱟᱹᱠᱤ ᱢᱮᱱᱟᱜᱼᱟ ᱛᱟᱵᱚᱱ᱾ ᱴᱷᱤᱠ ᱜᱮᱭᱟ, ᱱᱚᱣᱟ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱯᱮ᱾ ᱧᱮᱞᱟ ᱱᱟᱦᱟᱜ ᱵᱚ ᱟᱨᱦᱚᱸ ᱛᱮᱦᱮᱧᱟᱜ ᱩᱢᱤᱫ ᱟᱹᱛᱩ ᱨᱮ ᱢᱟᱜᱽ ᱚᱠᱟ ᱞᱮᱠᱟ ᱵᱚᱸᱜᱟ ᱦᱩᱭᱩᱜ ᱠᱟᱱᱟ ᱚᱱᱟ ᱛᱟᱵᱚ᱾ ᱴᱷᱤᱠ ᱜᱮᱭᱟ, ᱢᱟ ᱛᱚᱵᱮ᱾ ᱡᱟᱦᱮᱨ ᱥᱳᱲᱮ ᱡᱚᱢ ᱛᱟᱭᱚᱢ ᱛᱮ ᱵᱤᱱᱛᱤᱭᱟᱠᱚ, ᱚᱱᱟ ᱞᱟᱹᱜᱤᱫ ᱛᱮ ᱟᱹᱛᱩ ᱡᱟᱠ ᱦᱚᱲ ᱢᱤᱫ ᱴᱷᱮᱱ ᱫᱩᱲᱩᱵ ᱦᱩᱭ ᱟᱠᱟᱱᱟ᱾ ᱟᱪᱪᱷᱟ, ᱢᱟ ᱡᱚᱜᱚ ᱵᱚ ᱠᱩᱞᱤ ᱠᱚᱣᱟ ᱪᱮ ᱢᱟᱲᱟᱝ ᱫᱚ᱾ ᱪᱮᱯᱮᱜᱮ ᱪᱮᱛᱟᱱ ᱴᱚᱞᱟ ᱡᱚᱜᱚ, ᱯᱟᱛᱟ ᱠᱩᱞᱦᱤ ᱡᱚᱜᱚ, ᱞᱟᱛᱟᱨ ᱴᱚᱞᱟ ᱡᱚᱜᱚ, ᱦᱟᱱᱟ ᱴᱚᱞᱟ ᱡᱚᱜᱚ᱾ ᱫᱤᱠᱷᱤ ᱵᱟᱵᱟ, ᱚᱠᱟ ᱱᱟᱹᱠᱤᱡ ᱛᱮᱯᱮ ᱫᱩᱲᱩᱵ ᱟᱠᱟᱱ ᱞᱟᱹᱴᱤᱭᱟᱹ ᱜᱟᱲ ᱵᱚᱸᱜᱟ? ᱠᱟᱛᱷᱟ ᱜᱮ ᱵᱟᱵᱟ ᱞᱟᱹᱭ ᱠᱟᱛᱷᱟ ᱯᱟᱥᱱᱟᱣ ᱯᱮ ᱵᱟᱵᱟ᱾ ᱦᱳᱭ ᱵᱟᱵᱟ, ᱟᱞᱮ ᱞᱮ ᱠᱩᱞᱤ ᱠᱮᱫ ᱛᱟᱯᱟᱥᱱᱟᱣ ᱠᱟᱱ ᱟᱞᱮ ᱞᱮ ᱞᱟᱹᱭ ᱵᱟᱵᱟ᱾ ᱟᱪᱪᱷᱟ᱾ ᱟᱯᱮ ᱦᱚᱸ ᱵᱟᱝ ᱞᱟᱹᱭ ᱟᱯᱮ ᱠᱷᱟᱱ ᱪᱤᱠᱟᱹ ᱛᱮᱯᱮ ᱵᱟᱰᱟᱭ ᱜᱮᱭᱟ? ᱟᱞᱮ ᱦᱚᱸ ᱵᱟᱝ ᱞᱮ ᱟᱸᱡᱚᱢ ᱞᱮᱠᱷᱟᱱ ᱪᱤᱠᱟᱹ ᱛᱮᱞᱮ ᱞᱟᱹᱭ ᱠᱮᱭᱟ? ᱚᱱᱠᱟ ᱛᱮ ᱵᱟᱵᱟ, ᱠᱩᱠᱞᱤ ᱫᱚᱦᱚ ᱟᱯᱮ ᱠᱷᱟᱱ ᱞᱟᱹᱭ ᱟᱵᱚᱱ ᱵᱟᱵᱟ᱾ ᱵᱤᱪᱟᱹᱨ ᱚᱠᱟ ᱞᱮᱠᱟ ᱠᱟᱱᱟ ᱵᱟᱵᱟ? ᱟᱞᱮ ᱫᱚ ᱪᱮᱛᱟᱱ ᱴᱚᱞᱟ, ᱛᱟᱞᱟ ᱠᱩᱞᱦᱤ, ᱞᱟᱛᱟᱨ ᱴᱚᱞᱟ, ᱦᱟᱱᱟ ᱴᱚᱞᱟ, ᱡᱚᱜᱚ᱾ ᱢᱟᱹᱡᱷᱤ ᱵᱟᱵᱟ ᱜᱮ ᱢᱮᱛᱟ ᱞᱮᱭᱟ, ᱩᱱᱤ ᱜᱮᱵᱚᱱ ᱠᱩᱞᱤᱭᱮᱭᱟ᱾ ᱞᱟᱹᱭ ᱥᱚᱫᱚᱨ ᱟᱵᱚᱱ ᱵᱟᱵᱟ᱾ ᱵᱤᱪᱟᱹᱨ ᱯᱮᱭᱟ᱾ ᱵᱟᱵᱟ, ᱟᱯᱮ ᱜᱮ ᱢᱟᱹᱡᱷᱤ ᱠᱚ, ᱯᱟᱨᱟᱱᱤᱠ ᱠᱚ, ᱱᱟᱭᱠᱮ ᱠᱚ, ᱫᱤᱠᱷᱤ ᱵᱟᱵᱟ, ᱚᱠᱟ ᱞᱮᱠᱟ ᱯᱮ ᱫᱩᱲᱩᱵ ᱟᱠᱟᱱᱟ? ᱵᱤᱪᱟᱹᱨ ᱠᱟᱛᱷᱟ ᱠᱟᱱᱟ ᱵᱟᱵᱟ᱾ ᱦᱳᱭ ᱵᱟᱵᱟ, ᱟᱯᱮ ᱯᱮ ᱠᱩᱞᱦᱤ ᱛᱮ ᱛᱟᱯᱚᱥ ᱞᱮᱠᱷᱟᱱ ᱟᱞᱮ ᱦᱚᱸᱞᱮ ᱦᱮᱸ ᱵᱟᱵᱟ᱾ ᱦᱳᱭ ᱵᱟᱵᱟ, ᱚᱱᱮ ᱵᱟᱝ ᱠᱚ ᱢᱮᱱᱟ, ᱛᱤᱱᱨᱮ ᱥᱤᱨᱡᱟᱹᱣ ᱟᱠᱟᱱ, ᱡᱤᱨᱟᱹᱣ ᱟᱠᱟᱱ ᱢᱮᱱ ᱫᱚ ᱵᱟᱝ ᱠᱟᱱᱟ᱾ ᱥᱮᱫᱟᱭ ᱨᱮ ᱥᱤᱧ ᱵᱚᱸᱜᱟ, ᱥᱤᱧ ᱦᱟᱲᱟᱢ, ᱢᱚᱬᱮ ᱠᱚ, ᱩᱱᱠᱩ ᱜᱮᱠᱚ ᱞᱟᱝ ᱟᱠᱟᱫ, ᱪᱟᱞ ᱟᱠᱟᱫ, ᱩᱱᱠᱩ ᱜᱮᱠᱚ ᱵᱚᱫ ᱟᱠᱟᱫ, ᱯᱟᱭᱲᱟ ᱟᱠᱟᱫ᱾ ᱩᱱᱠᱩᱣᱟᱜ ᱱᱤᱭᱟᱹ ᱦᱤᱞᱳᱜ ᱫᱚ ᱱᱤᱝᱠᱟᱹ ᱢᱟᱹᱨᱤᱪ ᱡᱚᱢ, ᱵᱟᱵᱞᱟ ᱡᱚᱢ ᱯᱮ, ᱱᱤᱭᱟᱹ ᱦᱤᱞᱳᱜ ᱫᱚ ᱱᱤᱝᱠᱟᱹ ᱟᱪᱟᱨ ᱡᱚᱢ, ᱵᱤᱪᱟᱹᱨ ᱡᱚᱢ ᱯᱮ ᱢᱮᱱ ᱛᱮᱠᱚ ᱢᱮᱱ ᱟᱠᱟᱫᱟ᱾ ᱦᱳᱭ ᱵᱟᱵᱟ, ᱚᱱᱮ ᱵᱟᱝ ᱠᱚ ᱢᱮᱱᱟ, ᱥᱟᱱᱛᱟᱲ, ᱥᱟᱱᱛᱟᱲ, ᱱᱚᱣᱟ ᱫᱚ ᱢᱤᱫ ᱢᱟᱭᱟᱢ ᱛᱮ ᱟᱹᱛᱩ ᱦᱚᱲ, ᱢᱤᱫ ᱢᱟᱭᱟᱢ ᱛᱮ ᱟᱹᱛᱩ ᱦᱚᱲ᱾ ᱱᱚᱣᱟ ᱫᱚ ᱵᱟᱵᱟ, ᱢᱟᱜᱽ ᱠᱩᱲᱟᱹ ᱧᱩᱛᱩᱢ ᱛᱮᱵᱚᱱ ᱫᱩᱲᱩᱵ ᱟᱠᱟᱱ ᱵᱟᱭᱴᱷᱮ ᱠᱟᱱᱟ ᱵᱟᱵᱟ᱾ ᱦᱳᱭ ᱵᱟᱵᱟ, ᱱᱤᱛᱚᱜ ᱫᱚ ᱟᱯᱮ ᱯᱚᱨᱡᱟ ᱠᱚ ᱠᱟᱹᱦᱱᱤ ᱠᱚᱜᱮ ᱨᱚᱲ ᱟᱹᱣᱲᱤ ᱠᱟᱛᱷᱟ ᱟᱹᱣᱲᱤ ᱯᱮ ᱵᱟᱵᱟ᱾ ᱵᱟᱨᱥᱤᱧ ᱜᱟᱱ ᱥᱚᱢᱚᱭ ᱥᱚᱯᱲᱟᱣ ᱛᱮᱠᱚ ᱦᱟᱛᱟᱲ ᱠᱟᱱᱟ ᱵᱟᱵᱟ᱾ ᱪᱮᱫ ᱠᱟᱛᱷᱟ ᱠᱟᱱᱟ? ᱟᱵᱚ ᱡᱤᱣᱤ ᱦᱚᱲ ᱜᱮᱵᱚᱱ ᱯᱮᱨᱮᱡ ᱟᱠᱟᱱᱟ ᱵᱟᱵᱟ᱾ ᱪᱮᱫ ᱠᱟᱛᱷᱟ ᱠᱟᱱᱟ ᱵᱟᱵᱟ? ᱵᱟᱵᱟ, ᱟᱞᱮ ᱥᱤᱢ ᱯᱤᱭᱟᱹ ᱫᱚ ᱫᱩᱠ ᱜᱮ ᱥᱤᱵᱤᱞ ᱜᱮᱭᱟ᱾ ᱪᱩᱨᱩ ᱪᱟᱣᱞᱮ ᱦᱚᱸ ᱫᱩᱠ ᱜᱮ ᱥᱤᱵᱤᱞ ᱜᱮᱭᱟ᱾ ᱵᱚᱸᱜᱟ ᱠᱚ ᱵᱩᱨᱩ ᱠᱚ ᱯᱮ ᱦᱳᱭ ᱵᱟᱵᱟ, ᱚᱱᱮ ᱵᱟᱝ ᱠᱚ ᱢᱮᱱᱟ, ᱯᱷᱟᱞᱱᱟ ᱡᱟᱭᱜᱟ ᱨᱮᱫᱚ ᱪᱮᱫ ᱮᱢ ᱵᱩᱠᱤ ᱠᱮᱫ ᱠᱚᱣᱟ? ᱱᱚᱜᱼᱚᱭ ᱛᱟᱠᱚ ᱞᱟᱡ, ᱱᱚᱜᱼᱚᱭ ᱛᱟᱠᱚ ᱡᱟᱞ, ᱠᱷᱩᱸᱰᱤ ᱠᱮ ᱠᱷᱩᱸᱰᱤ, ᱵᱩᱴᱤ ᱠᱮ ᱵᱩᱴᱤ, ᱦᱚᱴᱚᱜ ᱨᱮ ᱞᱮᱵᱮᱫ ᱠᱟᱛᱮ ᱠᱚ ᱟᱹᱫᱟᱹᱭᱟ ᱵᱟᱵᱟ᱾ ᱦᱳᱭ ᱵᱟᱵᱟ, ᱟᱫᱚ ᱚᱱᱮ ᱵᱚᱸᱜᱟ ᱠᱚ ᱵᱩᱨᱩ ᱠᱚᱨᱮ ᱞᱮ ᱯᱮᱨᱮᱡ ᱠᱮᱫ, ᱩᱢᱟᱹ ᱠᱮᱫ ᱠᱚᱣᱟ ᱵᱟᱵᱟ᱾ ᱱᱤᱛᱚᱜ ᱫᱚ ᱰᱩᱝᱨᱤ ᱛᱮ ᱵᱩᱨᱩ ᱦᱟᱲᱟ ᱠᱚᱯᱮ ᱫᱟᱬᱟᱱᱟ᱾ ᱱᱤᱛᱚᱜ ᱫᱚ ᱟᱞᱮ ᱫᱚ ᱦᱚᱨ ᱫᱚᱞᱮ ᱟᱲᱟᱜ ᱠᱮᱜᱼᱟ ᱵᱟᱵᱟ᱾ ᱩᱱᱤ ᱠᱚᱜᱮ ᱨᱚᱲ ᱟᱹᱣᱲᱤ ᱠᱟᱛᱷᱟ ᱟᱹᱣᱲᱤ ᱯᱮ ᱢᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱦᱚᱨ ᱵᱤᱨ ᱞᱮ ᱫᱟᱬᱟᱱᱟ, ᱥᱟᱹᱲᱤᱢ ᱠᱚᱞᱮ ᱫᱟᱹᱲᱤᱭᱟᱞᱮ᱾ ᱦᱚᱨ ᱯᱮ ᱟᱲᱟᱜ ᱵᱟᱵᱟ᱾ ᱚᱱᱛᱮ ᱫᱚ ᱚᱱᱟ ᱫᱚ ᱢᱟᱲᱟᱝ ᱨᱮ ᱪᱟᱵᱟ ᱟᱠᱟᱱᱟ᱾ ᱡᱟᱛᱮ ᱥᱩᱵᱤᱫᱷᱟ᱾ ᱦᱳᱭ᱾ ᱵᱟᱝ᱾ ᱦᱮᱸ᱾ ᱟᱢ ᱥᱤᱢᱟᱹ ᱥᱮᱫᱟᱜ᱾ ᱟᱪᱪᱷᱟ, ᱚᱸᱰᱮ ᱜᱮᱵᱚ ᱛᱚᱸᱜᱮ ᱜᱚᱫᱟ ᱟᱨᱦᱚᱸ᱾ ᱵᱟᱭ ᱪᱟᱵᱟ ᱟᱠᱟᱱᱟ᱾ ᱚᱠᱟ ᱞᱮᱠᱟ ᱪᱚ ᱚᱸᱰᱮ ᱠᱚ ᱜᱟᱞᱢᱟᱨᱟᱣ ᱠᱮᱫᱟ, ᱚᱱᱟ ᱵᱚᱨᱥᱚ ᱨᱮ ᱪᱮᱫ ᱞᱮᱠᱟ ᱱᱤᱛᱚᱜ ᱫᱚ ᱱᱟᱣᱟ ᱱᱟᱣᱟ ᱜᱮ ᱪᱮᱫ ᱦᱚᱸ ᱵᱟᱭ ᱜᱟᱱᱚᱜ ᱠᱟᱱᱟ᱾ ᱪᱟᱵᱟᱭᱮᱱᱟ, ᱡᱟᱛᱮ ᱚᱥᱩᱵᱤᱫᱷᱟ ᱵᱟᱝ᱾ ᱪᱟᱵᱟᱭᱮᱱᱟ ᱟᱫᱚ᱾ ᱜᱟᱞᱢᱟᱨᱟᱣ ᱢᱟ ᱪᱟᱵᱟ ᱟᱨ ᱪᱮᱫ᱾ ᱢᱟ ᱛᱚᱵᱮ ᱟᱢ ᱵᱟᱲᱟᱭ ᱠᱷᱟᱱ᱾ ᱤᱧᱟᱹᱜ ᱦᱤᱥᱟᱹᱵ ᱤᱧ ᱪᱟᱵᱟ ᱠᱮᱫᱟ᱾ ᱵᱚᱨᱥᱚ ᱯᱩᱨᱟᱹᱣᱮᱱᱟ᱾ ᱟᱫᱚ ᱱᱩᱠᱩ ᱡᱚᱜᱚ ᱠᱚᱜᱮ ᱢᱟᱨᱮ ᱞᱟᱜᱽᱲᱮ ᱪᱮ ᱱᱟᱣᱟ ᱞᱟᱜᱽᱲᱮ ᱠᱚ ᱵᱮᱵᱷᱟᱨᱟ, ᱚᱱᱟᱜᱮ ᱵᱚ ᱠᱩᱞᱤ ᱧᱚᱜ ᱠᱚᱣᱟ ᱩᱱᱠᱩ ᱡᱚᱜᱚ ᱠᱚᱜᱮ᱾ ᱤᱧ ᱫᱩᱧ ᱢᱮᱱᱮᱫᱼᱟ, ᱡᱚᱜᱚ ᱠᱚᱫᱚ ᱠᱟᱹᱵᱤᱥ ᱴᱷᱤᱠ ᱟᱠᱟᱱᱟ ᱚᱱᱟ ᱫᱚ᱾ ᱦᱮᱸ, ᱟᱞᱮ ᱢᱟᱹᱡᱷᱤ ᱯᱟᱥᱴᱟ ᱫᱚ ᱚᱱᱠᱟ ᱜᱮ᱾ ᱦᱮᱸ, ᱚᱱᱟ ᱞᱟᱜᱽᱲᱮ ᱢᱟᱨᱮ ᱞᱟᱜᱽᱲᱮ᱾ ᱢᱟᱨᱮ ᱞᱟᱜᱽᱲᱮ ᱜᱮ ᱚᱱᱟ ᱫᱚ ᱚᱨ ᱚᱨ ᱠᱟᱛᱮ ᱨᱟᱸᱡᱟᱣ ᱟᱠᱟᱱᱟ᱾ ᱨᱟᱸᱡᱟᱣ ᱟᱠᱟᱱᱟ᱾ ᱟᱨ ᱵᱟᱠᱷᱟᱡ ᱫᱮᱱᱮ ᱠᱚ ᱵᱚᱲᱦᱟᱣ ᱧᱚᱜ᱾ ᱦᱳᱭ᱾ 12 ᱯᱩᱲᱟᱹ ᱦᱚᱸᱞᱮ ᱧᱟᱢ ᱜᱮᱭᱟ᱾ ᱱᱤᱛᱚᱜ ᱫᱚ ᱟᱞᱮ ᱫᱚ ᱱᱟᱣᱟ ᱞᱟᱜᱽᱲᱮ ᱜᱮ ᱦᱩᱱᱟᱹᱝ ᱯᱮ ᱵᱮᱱᱟᱣ ᱟᱞᱮᱭᱟ᱾ ᱟᱞᱮ ᱫᱚ ᱢᱟᱹᱡᱷᱤ ᱱᱟᱭᱠᱮ ᱴᱷᱮᱱ ᱱᱚᱜᱼᱚ ᱱᱚᱣᱟ ᱜᱮᱞᱮ ᱟᱫᱚ ᱡᱚᱜᱚ ᱵᱟᱵᱟ ᱪᱮᱫ ᱵᱟᱯᱮ ᱠᱩᱥᱤ ᱞᱮᱱᱟ? ᱢᱟᱨᱮᱱᱟᱜ ᱦᱚᱸ ᱵᱟᱭ ᱛᱚᱯᱟᱜ ᱟᱠᱟᱱ ᱫᱚ᱾ ᱟᱨ ᱫᱟᱹᱱᱟᱹ ᱯᱮ ᱠᱚᱢᱚᱜ ᱠᱟᱱᱟ᱾ ᱫᱟᱹᱱᱟᱹ ᱯᱮ ᱧᱟᱢᱮᱫ ᱜᱮ ᱫᱚ᱾ ᱫᱟᱠᱟ ᱤᱫᱤ ᱠᱚᱦᱚᱸ ᱵᱟᱞᱮ ᱧᱟᱢ ᱫᱟᱲᱮᱭᱟᱜᱼᱟ᱾ ᱚᱱᱟ ᱠᱚ ᱟᱹᱲᱤᱥ ᱵᱟᱲᱟᱭᱮᱱ ᱛᱮ ᱱᱟᱣᱟ ᱞᱟᱜᱽᱲᱮ ᱞᱮ ᱱᱟᱣᱟ ᱞᱟᱜᱽᱲᱮ ᱵᱟᱵᱟ ᱛᱚᱵᱮ ᱦᱳᱭ, ᱟᱪᱪᱷᱟ, ᱴᱷᱤᱠ ᱜᱮᱭᱟ᱾ ᱟᱯᱮ ᱜᱮ ᱠᱷᱚᱸᱡᱟ ᱟᱞᱮ ᱯᱮ᱾ ᱦᱳᱭ ᱵᱟᱵᱟ, ᱟᱫᱚ ᱛᱚᱵᱮ ᱟᱯᱮ ᱜᱮ ᱠᱷᱚᱸᱡᱟ ᱟᱞᱮ ᱯᱮ᱾ ᱟᱞᱮ ᱫᱚ ᱵᱟᱠᱷᱟᱡ ᱢᱟᱹᱡᱷᱤ ᱢᱟ ᱟᱭᱟ ᱛᱟᱠᱚ ᱪᱮᱛᱟᱱ ᱴᱚᱞᱟ ᱥᱮᱫ ᱠᱷᱚᱱ ᱫᱚ ᱱᱟᱜ ᱱᱟᱣᱟ ᱱᱟᱜᱽᱞᱮ ᱠᱤᱱ ᱵᱮᱱᱟᱣᱮᱫᱼᱟ ᱱᱟᱜ᱾ ᱵᱩᱰᱷᱟ ᱟᱨ ᱡᱷᱩᱛᱩ ᱟᱡ ᱵᱟᱵᱟ ᱜᱮᱲᱟ᱾ ᱟᱨ ᱛᱟᱞᱟ ᱴᱚᱞᱟ ᱫᱚ ᱵᱟᱵᱟ᱾ ᱛᱟᱞᱟ ᱴᱚᱞᱟ ᱫᱚ ᱱᱟᱜ ᱯᱟᱱ ᱫᱷᱟᱹᱲᱤᱭᱟᱹ ᱟᱨ ᱵᱷᱤᱢᱥᱮᱱ ᱠᱟᱠᱟ᱾ ᱟᱪᱪᱷᱟ, ᱦᱳᱭ᱾ ᱟᱨ ᱟᱨᱦᱚᱸ ᱞᱟᱛᱟᱨ ᱥᱮᱫ ᱨᱮᱱ ᱵᱟᱵᱟ ᱠᱚ᱾ ᱵᱟᱡᱟᱨ ᱨᱮᱱ ᱱᱟᱨᱟᱱ ᱵᱟᱹᱵᱩ, ᱱᱟᱨᱟᱱ ᱵᱟᱹᱵᱩ᱾ ᱦᱟᱱᱟ ᱴᱚᱞᱟ ᱠᱷᱚᱱ ᱫᱚ ᱛᱮᱠᱚ ᱟᱨ ᱵᱩᱨᱡᱩ᱾ ᱛᱮᱠᱚ ᱟᱨ ᱵᱩᱨᱡᱩ᱾ ᱱᱟᱨᱟᱱ ᱟᱨ ᱫᱩᱞᱟᱹ, ᱫᱩᱞᱟᱹ ᱟᱨ ᱯᱟᱱ ᱟᱨ ᱵᱷᱤᱢᱥᱮᱱ ᱟᱨ ᱜᱟᱥᱤᱭᱟ ᱟᱨ ᱜᱮᱲᱟ ᱱᱟᱦᱟᱜ᱾ ᱱᱩᱠᱩ ᱫᱚ ᱱᱟᱜ ᱛᱟᱵᱚ ᱠᱟᱲᱟ ᱠᱟᱱᱟ ᱠᱚ, ᱟᱨ ᱱᱚᱜᱼᱚᱭ ᱛᱟᱠᱚ ᱥᱟᱜᱟᱲ, ᱱᱚᱣᱟ ᱱᱟᱜ ᱠᱚ ᱜᱚᱜᱟ᱾ ᱱᱩᱠᱩ ᱫᱚ ᱵᱟᱭᱟᱨ ᱠᱟᱰᱟ ᱠᱟᱱᱟ ᱠᱚ᱾ ᱱᱚᱰᱮ ᱱᱟᱥᱮ᱾ ᱚᱸᱰᱮ ᱥᱟᱦᱟ ᱧᱚᱜᱚᱜ ᱯᱮ᱾